ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱚᱣᱟ ᱢᱤᱫᱴᱟᱝ ᱫᱤᱱ ᱨᱮ ᱥᱮᱛᱟᱜ ᱵᱮᱲᱟ ᱠᱷᱚᱱ ᱜᱮ ᱵᱷᱤᱰᱤᱭᱳ ᱮᱛᱚᱦᱚᱵᱮᱜᱼᱟ ᱞᱤᱧ᱾ ᱟᱨ ᱱᱤᱛᱚᱜ ᱫᱚ ᱢᱮᱱᱟᱜ ᱞᱮᱭᱟ ᱱᱟᱦᱟᱜ ᱟᱹᱛᱩ ᱨᱮᱜᱮ᱾ ᱟᱨ ᱵᱟᱫ ᱵᱟᱹᱠᱤ ᱫᱟᱫᱟ ᱛᱟᱠᱚ, ᱟᱭᱳ ᱛᱟᱠᱚ, ᱩᱱᱠᱩ ᱫᱚ ᱡᱷᱚᱛᱚ ᱨᱩᱣᱟᱹᱲ ᱦᱩᱭ ᱠᱟᱱᱟ ᱠᱚ᱾ ᱥᱚᱨᱤ, ᱫᱟᱫᱟ ᱛᱟᱹᱠᱤᱱ ᱫᱚ ᱟᱹᱣᱨᱤ ᱨᱩᱣᱟᱹᱲ ᱟᱹᱠᱤᱱ, ᱩᱱᱠᱤᱱ ᱫᱚ ᱢᱮᱱᱟᱜ ᱠᱤᱱᱟ ᱱᱟᱦᱟᱜ᱾ ᱟᱨ ᱟᱭᱳ ᱟᱨ ᱵᱟᱵᱟ ᱛᱟᱹᱠᱤᱱ ᱫᱚ ᱨᱩᱣᱟᱹᱲ ᱦᱩᱭ ᱠᱟᱱᱟ ᱠᱤᱱ᱾ ᱟᱨ ᱱᱤᱛᱚᱜ ᱟᱞᱮ ᱦᱚᱸ ᱨᱩᱣᱟᱹᱲ ᱠᱟᱱᱟᱞᱮ ᱱᱟᱦᱟᱜ ᱵᱟᱞᱮᱥᱚᱨ ᱛᱮ᱾ ᱟᱹᱰᱤ ᱵᱮᱥᱛᱮ ᱠᱟᱴᱟ ᱠᱮᱜᱼᱟ ᱞᱮ ᱥᱚᱦᱨᱟᱭ ᱠᱚ᱾ ᱟᱨ ᱠᱷᱩᱱᱴᱟᱹ ᱠᱚ, ᱱᱚᱣᱟ ᱟᱹᱛᱩ ᱨᱮ ᱠᱷᱩᱱᱴᱟᱹ ᱠᱚ ᱮᱠᱷᱚᱱᱳ ᱵᱟᱹᱠᱤ ᱢᱮᱱᱟᱜ ᱜᱮᱭᱟ᱾ ᱟᱹᱛᱩ ᱨᱮᱱᱟᱜ ᱥᱚᱦᱨᱟᱭ ᱠᱷᱩᱱᱴᱟᱹ ᱠᱚᱫᱚ ᱵᱟᱹᱠᱤ ᱢᱮᱱᱟᱜ ᱜᱮᱭᱟ ᱱᱟᱦᱟᱜ᱾ ᱚᱱᱟ ᱫᱚ ᱱᱮᱠᱥᱴ ᱩᱭᱤᱠ ᱨᱮᱜᱮ ᱢᱮᱱᱟᱜᱼᱟ᱾ ᱛᱚ ᱫᱮᱠᱷᱤ ᱚᱱᱟ ᱴᱟᱭᱤᱢ ᱨᱮ ᱦᱮᱡ ᱫᱟᱲᱮᱭᱟᱜ ᱠᱟᱱᱟᱞᱤᱧ ᱥᱮ ᱵᱟᱝᱟ᱾ ᱟᱨ ᱠᱟᱨᱚᱱ ᱟᱹᱰᱤ ᱞᱚᱝ ᱪᱷᱩᱴᱤ ᱟᱛᱮ ᱦᱮᱡ ᱞᱮᱱ ᱛᱟᱦᱮᱱᱟᱞᱤᱧ, ᱛᱚ ᱱᱤᱛᱚᱜ ᱵᱟᱝ ᱞᱟᱹᱭ ᱜᱟᱱᱚᱜ ᱠᱟᱱᱟ᱾ ᱟᱨ ᱥᱟᱡ ᱥᱟᱯᱲᱟᱣ ᱠᱟᱛᱮ ᱨᱮᱰᱤ ᱱᱤᱛᱚᱜ ᱨᱩᱣᱟᱹᱲ ᱞᱟᱹᱜᱤᱫ᱾ ᱟᱨ ᱱᱚᱜᱼᱚᱭ ᱧᱮᱞ ᱛᱟᱵᱚᱱ ᱯᱮ, ᱱᱚᱰᱮ ᱵᱟᱨ ᱦᱚᱲ ᱦᱤᱡᱩᱜ ᱠᱟᱱᱟ ᱠᱤᱱ᱾ ᱩᱠᱩᱨᱤᱡ ᱧᱮᱞ ᱛᱟᱵᱚᱱ ᱯᱮ, ᱥᱟᱢᱟᱱ ᱧᱮᱞ ᱛᱟᱵᱚᱱ ᱯᱮ, ᱢᱟᱱᱮ ᱯᱩᱨᱟᱹ ᱡᱷᱚᱛᱚ ᱥᱟᱢᱟᱱ ᱵᱟᱦᱟᱨᱮ ᱟᱹᱜᱩ ᱯᱚᱨᱮ ᱯᱷᱟᱭᱱᱟᱞᱤ ᱫᱮᱠᱷᱟᱭ ᱯᱮ ᱤᱧ ᱛᱤᱱᱟᱹᱜ ᱜᱟᱱ ᱥᱟᱢᱟᱱ᱾ ᱟᱨ ᱨᱩᱫᱨᱚ ᱵᱟᱹᱵᱩ, ᱨᱩᱫᱨᱚ ᱵᱟᱹᱵᱩ ᱢᱟ ᱨᱟᱜᱟᱭ ᱟᱞᱮ ᱪᱟᱞᱟᱣ ᱧᱮᱞ ᱞᱮᱠᱷᱟᱱ ᱜᱮ᱾ ᱛᱚ ᱚᱱᱟ ᱠᱷᱟᱹᱛᱤᱨ ᱛᱮ ᱢᱟᱹᱭ ᱚᱠᱚᱭ ᱢᱮᱱᱟᱭᱟ, ᱢᱤᱫᱴᱟᱝ ᱢᱟᱹᱭ ᱢᱮᱱᱟᱭᱟ, ᱛᱚ ᱩᱱᱤᱜᱮ ᱠᱟᱹᱴᱤᱡ ᱪᱩᱞᱩᱝ ᱤᱫᱤ ᱠᱟᱫᱮᱭᱟ ᱵᱟᱦᱟᱨ ᱥᱮᱱ᱾ ᱟᱨ ᱱᱚᱜᱼᱚᱭ ᱵᱟᱹᱵᱩ ᱟᱨ ᱢᱟ, ᱵᱟᱹᱵᱩ ᱟᱨ ᱢᱟ ᱫᱚᱠᱤᱱ ᱪᱟᱞᱟᱜᱼᱟ ᱠᱤᱱ ᱚᱴᱳ ᱛᱮ᱾ ᱤᱧ, ᱵᱤᱴᱤ ᱟᱨ ᱵᱤᱴᱤ ᱟᱡ ᱵᱟᱵᱟ, ᱟᱞᱮ ᱯᱮ ᱦᱚᱲ ᱫᱚ ᱥᱮᱱᱚᱜ ᱟᱞᱮ ᱱᱟᱦᱟᱜ ᱥᱠᱩᱴᱤ ᱛᱮ᱾ ᱛᱚ ᱦᱳᱭ, ᱠᱟᱹᱴᱤᱡ ᱪᱩᱞᱩᱝ ᱡᱷᱤᱞᱟᱹᱝᱚᱜ ᱠᱟᱱ ᱛᱟᱦᱮᱱᱤᱧ᱾ ᱵᱷᱟᱹᱵᱤ ᱞᱤᱧ ᱱᱚᱣᱟ ᱡᱷᱤᱞᱟᱹᱝ ᱨᱮ ᱠᱟᱹᱴᱤᱡ ᱪᱩᱞᱩᱝ ᱯᱷᱳᱴᱳ ᱩᱴᱷᱟᱹᱭᱤᱧ ᱠᱤ ᱵᱷᱤᱰᱤᱭᱳ ᱠᱚ ᱵᱮᱱᱟᱣᱤᱧ, ᱢᱮᱱᱠᱷᱟᱱ ᱚᱠᱛᱚ ᱮᱠᱫᱚᱢ ᱜᱮ ᱵᱟᱝ ᱛᱟᱦᱮᱸ ᱞᱮᱱᱟ᱾ ᱛᱚ ᱚᱠᱛᱚ ᱵᱟᱝ ᱧᱟᱢ ᱟᱠᱟᱱᱟ᱾ ᱦᱮᱡ ᱩᱛᱟᱹᱨ ᱟᱠᱟᱱᱟ, ᱚᱴᱳ ᱵᱟᱞᱟ ᱦᱮᱡ ᱥᱮᱴᱮᱨ ᱟᱠᱟᱱᱟ᱾ ᱛᱚ ᱱᱚᱜᱼᱚᱭ ᱧᱮᱞ ᱛᱟᱵᱚᱱ ᱯᱮ, ᱟᱹᱰᱤ ᱜᱟᱱ ᱥᱟᱢᱟᱱ ᱢᱟ ᱢᱮᱱᱟᱜᱼᱟ᱾ ᱤᱧ ᱠᱟᱹᱴᱤᱡ ᱪᱩᱞᱩᱝ ᱯᱷᱟᱴᱟᱯᱷᱟᱴ ᱠᱟᱹᱴᱤᱡ ᱯᱷᱨᱮᱥ ᱞᱮᱜᱤᱧ, ᱠᱟᱹᱴᱤᱡ ᱪᱩᱞᱩᱝ ᱯᱷᱟᱭᱱᱟᱞ ᱴᱟᱪ᱾ ᱪᱚᱞᱚ, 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 ᱪᱚᱞᱚ᱾ ᱛᱚ ᱱᱚᱜᱼᱚᱭ ᱱᱤᱛᱚᱜ ᱨᱩᱢ ᱛᱮ ᱥᱮᱴᱮᱨ ᱠᱟᱛᱮ ᱡᱚᱢ ᱫᱩᱲᱩᱵ ᱟᱠᱟᱱᱟᱞᱮ᱾ ᱱᱚᱜᱼᱚᱭ ᱱᱚᱰᱮ ᱢᱟ ᱢᱮᱱᱟᱭᱟ ᱟᱨ ᱥᱟᱶᱛᱮ ᱵᱟᱹᱵᱩ ᱫᱚ ᱚᱸᱰᱮ ᱜᱤᱛᱤᱡ ᱠᱟᱱᱟᱭ᱾ ᱟᱨ ᱯᱟᱨᱥᱮᱞ ᱵᱟᱦᱟᱨ ᱠᱷᱚᱱ ᱜᱮ ᱟᱹᱜᱩ ᱛᱟᱨᱟ ᱟᱠᱟᱫ ᱞᱮ᱾ ᱛᱚ ᱱᱚᱜᱼᱚᱭ ᱵᱤᱨᱭᱟᱱᱤ, ᱟᱞᱮ ᱫᱚ ᱵᱤᱨᱭᱟᱱᱤ ᱟᱨ ᱱᱩᱭ ᱯᱟᱜᱽᱞᱟ ᱫᱚ ᱡᱚᱢ ᱠᱮᱜᱼᱟᱭ ᱡᱤᱞ ᱫᱟᱠᱟ᱾ ᱵᱤᱨᱭᱟᱱᱤ ᱵᱮᱥ ᱵᱩᱡᱷᱟᱹᱜᱼᱟ? ᱵᱮᱥ ᱵᱟᱝᱟ, ᱦᱮᱸ? ᱦᱚᱞᱟᱱᱟᱜ ᱠᱚ ᱞᱚᱞᱚ ᱠᱟᱛᱮ ᱮᱢ ᱟᱠᱟᱫ ᱞᱮᱭᱟ ᱠᱚ᱾ ᱦᱩᱭ ᱫᱟᱲᱮᱭᱟᱜᱼᱟ, ᱠᱟᱨᱚᱱ ᱥᱳᱢᱵᱟᱨ ᱥᱮ ᱛᱮᱦᱮᱧ, ᱚᱱᱟ ᱠᱷᱟᱹᱛᱤᱨ ᱛᱮ ᱪᱮᱫ ᱞᱟᱹᱭ, ᱦᱳᱴᱮᱞᱟᱜ ᱡᱚᱢ ᱠᱚ ᱵᱟᱝ ᱠᱩᱥᱤᱭᱟᱜ ᱟᱢ, ᱛᱟᱭ ᱱᱟ? ᱫᱟᱢ ᱫᱚ ᱤᱱᱟᱹ ᱜᱮ ᱦᱟᱛᱟᱣ ᱠᱟᱛᱮ ᱠᱚ ᱦᱟᱛᱟᱣ ᱠᱟᱜ᱾ ᱫᱟᱢ ᱤᱱᱟᱹ ᱜᱮ ᱦᱟᱛᱟᱣ ᱟᱠᱟᱫ ᱠᱚ᱾ ᱟᱨ ᱴᱮᱥᱴ ᱫᱚ ᱴᱷᱤᱠ ᱜᱮ ᱵᱩᱡᱷᱟᱹᱜ ᱠᱟᱱᱟ, ᱢᱟᱱᱮ ᱚᱱᱠᱟ ᱤᱭᱟᱹ ᱞᱮᱠᱟ ᱵᱟᱝ ᱵᱩᱡᱷᱟᱹᱜ ᱠᱟᱱᱟ ᱡᱮ, ᱠᱤᱱᱛᱩ ᱪᱮᱫ ᱞᱟᱹᱭ ᱜᱮᱭᱟ ᱠᱚ, ᱟᱹᱰᱤ ᱱᱚᱨᱚᱢ ᱟᱠᱟᱱᱟ ᱱᱟ᱾ ᱦᱮᱸ, ᱱᱚᱨᱚᱢ᱾ ᱱᱚᱜᱼᱚᱭ ᱛᱚ ᱱᱚᱨᱚᱢ ᱪᱚᱸᱫᱟ ᱟᱠᱟᱫ ᱠᱚ, ᱟᱨ ᱵᱟᱝᱠᱷᱟᱱ ᱢᱟ ᱞᱟᱹᱭ ᱞᱮᱠᱟ ᱦᱚᱞᱟᱱᱟᱜ ᱠᱟᱱᱟ᱾ ᱡᱟᱭᱦᱳᱠ, ᱨᱮᱸᱜᱮᱡ ᱡᱟᱞᱟ ᱛᱮ ᱡᱚᱢ ᱠᱟᱜ ᱞᱮᱜᱮ ᱵᱚᱱ, ᱟᱨ ᱪᱮᱫ ᱪᱤᱠᱟᱹᱭᱟᱵᱚᱱ? ᱱᱟ, ᱛᱚ ᱴᱷᱤᱠ ᱜᱮᱭᱟ᱾ ᱰᱤᱥᱠᱟᱣᱩᱱᱴ ᱛᱮᱜᱮ, ᱦᱮᱸ ᱥᱮ? ᱟᱹᱛᱩ ᱨᱮᱢᱟ ᱟᱹᱰᱤ ᱜᱟᱱ ᱡᱚᱢ ᱧᱩ ᱠᱚ ᱦᱩᱭ ᱞᱮᱱᱟ, ᱞᱟᱡ ᱠᱚ ᱯᱩᱨᱟᱹ ᱠᱷᱟᱨᱟᱯ ᱪᱟᱵᱟ ᱟᱠᱟᱱᱟ᱾ ᱛᱚ ᱚᱱᱟ ᱠᱷᱟᱹᱛᱤᱨ ᱛᱮ ᱧᱮᱞ ᱛᱟᱵᱚᱱ ᱯᱮ ᱱᱤᱛᱚᱜ ᱪᱮᱫ ᱵᱮᱱᱟᱣ ᱠᱟᱱᱟᱭ᱾ ᱵᱤᱴᱤ ᱟᱡ ᱵᱟᱵᱟ ᱫᱚ ᱵᱮᱱᱟᱣ ᱠᱟᱱᱟᱭ ᱰᱟᱵ ᱵᱟᱞᱟ, ᱡᱷᱚᱛᱚ ᱦᱚᱲ ᱞᱟᱹᱜᱤᱫ ᱰᱟᱵ᱾ ᱪᱮᱫ ᱱᱚᱣᱟ ᱫᱚ ᱤᱭᱟᱹ ᱵᱟᱞᱟ, ᱥᱚᱠᱛᱚ ᱵᱟᱞᱟ, ᱚᱱᱟ ᱠᱷᱟᱹᱛᱤᱨ ᱛᱮ ᱠᱚᱢ ᱫᱟᱢ ᱛᱮ ᱮᱢᱟ ᱠᱟᱫᱮᱭᱟ ᱠᱚ᱾ ᱦᱳᱭ᱾ ᱱᱟ? 40 ᱴᱟᱠᱟ ᱠᱟᱛᱮ᱾ ᱚᱱᱠᱟ ᱜᱮ ᱰᱟᱵ ᱨᱮᱱᱟᱜ ᱫᱟᱢ᱾ ᱱᱟ, ᱱᱚᱱᱛᱮ ᱨᱮᱫᱚ ᱟᱨᱚ 50 ᱴᱟᱠᱟ ᱠᱟᱛᱮ᱾ ᱟᱨ ᱱᱩᱱᱟᱹᱜ ᱥᱮᱬᱟ ᱜᱩᱞᱟᱹ ᱛᱮᱢᱟ 40, 50, 60 ᱴᱟᱠᱟ᱾ ᱟᱭᱳ᱾ ᱦᱳᱭ, ᱥᱮᱬᱟ ᱵᱟᱞᱟ 50 ᱴᱟᱠᱟ᱾ ᱟᱨ ᱤᱭᱟᱹ ᱫᱚ, ᱥᱴᱨᱚ ᱫᱚ ᱵᱟᱹᱵᱩ? ᱥᱴᱨᱚ ᱫᱚ ᱵᱟᱹᱪᱩᱜ ᱟᱱᱟ᱾ ᱛᱚ ᱪᱮᱫᱠᱟ ᱧᱩᱭᱟᱵᱚᱱ? ᱱᱚᱛᱮ᱾ ᱯᱟᱜᱽᱞᱟ ᱦᱮ ᱠᱟ? ᱱᱮ, ᱟᱢ ᱯᱷᱟᱥᱴ᱾ ᱤᱭᱟᱹ? ᱪᱟᱨ ᱜᱩᱞᱟᱹ᱾ 40 ᱴᱟᱠᱟ, 40 ᱴᱟᱠᱟ, 40 ᱴᱟᱠᱟ᱾ ᱵᱮᱨᱮᱫ ᱢᱮ ᱢᱟ, ᱵᱮᱨᱮᱫ ᱢᱮ᱾ ᱮᱭ, ᱮᱭ, ᱪᱮᱫ ᱦᱩᱭᱩᱜ ᱠᱟᱱᱟ? ᱥᱟᱭᱠᱮᱞ ᱪᱟᱹᱞᱩᱜᱼᱟᱭ? ᱥᱟᱭᱠᱮᱞ ᱪᱟᱹᱞᱩᱭᱮᱫᱼᱟᱭ ᱵᱤᱴᱤ ᱫᱚ? ᱳ ᱵᱟᱵᱟ, ᱥᱟᱭᱠᱮᱞ ᱫᱮᱡ ᱠᱟᱱᱟᱭ᱾ ᱟᱨ ᱵᱩᱰᱷᱤ ᱫᱚ ᱴᱷᱮᱞᱟᱣ ᱟᱠᱟᱫ ᱢᱮᱭᱟ ᱯᱟᱹᱪᱷᱞᱟᱹ ᱠᱷᱚᱱᱟᱜ᱾ ᱱᱚᱰᱮ ᱵᱩᱡᱷᱟᱹᱜᱼᱟᱭ᱾ ᱛᱚ ᱱᱚᱜᱼᱚᱭ ᱟᱡ ᱵᱩᱡᱷᱤ ᱫᱚ ᱱᱚᱰᱮ ᱴᱷᱮᱞᱟᱣ ᱟᱠᱟᱫᱮᱭᱟᱭ᱾ ᱟᱨ ᱟᱡ ᱫᱚ ᱜᱟᱹᱰᱤᱭ ᱫᱮᱡᱚᱜ ᱠᱟᱱᱟᱭ᱾ ᱴᱩᱭ, ᱴᱩᱭ, ᱴᱩᱭ᱾ ᱮᱴᱟ ᱱᱚᱝᱠᱟ ᱫᱚ ᱪᱮᱫᱠᱟ ᱠᱚᱨᱮ ᱜᱮ ᱦᱚᱸ? ᱛᱟᱭ, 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 ᱵᱟᱹᱭ ᱵᱟᱹᱭ ᱛᱮ᱾ ᱛᱚ ᱦᱳᱭ, ᱱᱚᱣᱟ ᱢᱟ ᱞᱟᱦᱟᱱᱟ ᱵᱞᱚᱜ ᱨᱮ, ᱢᱤᱫᱴᱟᱝ ᱵᱞᱚᱜ ᱨᱮ ᱫᱮᱠᱷᱟ ᱞᱮᱫ ᱯᱮᱭᱟᱹᱧ ᱡᱮ ᱟᱹᱜᱩ ᱞᱮᱜᱼᱟ ᱠᱚ ᱵᱤᱴᱤ ᱞᱟᱹᱜᱤᱫ ᱜᱤᱯᱷᱴ᱾ ᱢᱮᱱᱠᱷᱟᱱ ᱚᱸᱰᱮ ᱛᱚᱨᱚᱵᱚᱨᱚ ᱨᱮ ᱪᱮᱫ ᱫᱚ ᱵᱟᱝ ᱦᱩᱭ ᱞᱮᱱᱟ᱾ ᱟᱨ ᱨᱟᱲᱟ ᱦᱚᱸ ᱵᱟᱞᱮ ᱨᱟᱲᱟ, ᱢᱤᱫ ᱡᱟᱭᱜᱟ ᱨᱟᱲᱟ ᱠᱟᱛᱮ ᱫᱮᱠᱷᱟ ᱫᱚ ᱫᱮᱠᱷᱟ ᱞᱮᱜᱼᱟ ᱞᱮ, ᱠᱤᱱᱛᱩ ᱚᱸᱰᱮ ᱫᱚᱦᱚ ᱡᱟᱭᱜᱟ ᱵᱟᱹᱱᱩᱜᱼᱟ, ᱛᱚ ᱟᱹᱜᱩ ᱛᱟᱨᱟ ᱟᱠᱟᱫ ᱞᱤᱧ ᱱᱟ᱾ ᱛᱚ ᱱᱚᱜᱼᱚᱭ ᱱᱤᱛᱚᱜ ᱵᱮᱥ ᱞᱮᱠᱟ ᱫᱮᱠᱷᱟᱭᱮᱫ ᱯᱮᱭᱟᱹᱧ, ᱧᱮᱞ ᱛᱟᱵᱚᱱ ᱯᱮ᱾ ᱪᱮᱫ ᱨᱟᱹᱥᱠᱟᱹᱜ ᱠᱟᱱᱟᱢ ᱟᱢ ᱫᱚ? ᱯᱮᱸ ᱯᱮᱸ ᱮᱠᱫᱚᱢ᱾ ᱦᱮᱸ, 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 ᱵᱩᱡᱷᱟᱹᱣ ᱠᱤᱧ᱾ ᱵᱩᱡᱷᱟᱹᱣ ᱠᱤᱧ, ᱵᱩᱡᱷᱟᱹᱣ ᱠᱤᱧ᱾ ᱫᱚᱢᱮ ᱨᱟᱹᱥᱠᱟᱹ ᱨᱮ ᱢᱮᱱᱟᱭᱟ ᱵᱤᱴᱤ ᱫᱚ᱾ ᱴᱮᱱ ᱴᱟᱲᱟ᱾ ᱩᱱ ᱦᱤᱞᱳᱜ ᱫᱮᱠᱷᱟ ᱞᱮᱫ ᱯᱮᱭᱟᱹᱧ, ᱛᱮᱦᱮᱧ ᱵᱮᱥ ᱞᱮᱠᱟ ᱟᱨᱚ ᱫᱮᱠᱷᱟᱭᱮᱫ ᱯᱮᱭᱟᱹᱧ᱾ ᱩᱱ ᱦᱤᱞᱳᱜ ᱫᱚ ᱞᱚᱜᱚᱱ ᱞᱚᱜᱚᱱ ᱨᱮ ᱴᱷᱤᱠ ᱢᱚᱛᱚ ᱵᱟᱝ ᱫᱮᱠᱷᱟ ᱫᱟᱲᱮ ᱟᱠᱟᱫ ᱯᱮᱭᱟᱹᱧ᱾ ᱟᱨ ᱪᱮᱫ ᱯᱮᱸ ᱯᱮᱸ ᱮᱢ ᱥᱟᱣᱩᱱᱰ ᱮᱢ ᱪᱮᱫᱟ, ᱦᱮᱸ? ᱟᱨ ᱡᱚᱢᱟᱜ ᱡᱤᱱᱤᱥ ᱠᱟᱱᱟ ᱚᱱᱟ? ᱚ ᱢᱟ, ᱧᱮᱞ ᱢᱮ, ᱦᱚᱭ ᱞᱮ᱾ ᱱᱚᱣᱟ ᱫᱚ ᱡᱚᱢᱟᱜ ᱡᱤᱱᱤᱥ ᱠᱟᱱᱟ? ᱦᱮᱸ, ᱡᱚᱢᱮᱫ ᱫᱚᱢ? ᱡᱚᱢᱟᱜ ᱡᱤᱱᱤᱥ? ᱮ ᱪᱷᱳᱱᱟ ᱢᱟᱢᱟ ᱫᱚ ᱧᱮᱞ ᱧᱮᱞ ᱛᱮ ᱥᱮᱬᱟ ᱩᱛᱟᱹᱨ ᱮᱱᱟᱭ᱾ ᱛᱚ ᱦᱳᱭ, ᱪᱚᱞᱚ᱾ ᱚᱣᱟᱱ, ᱴᱩ, ᱛᱷᱨᱤ, ᱴᱮᱱ ᱴᱮᱱᱟ᱾ ᱟᱹᱰᱤ ᱪᱚᱨᱚᱠ, ᱧᱮᱞ ᱛᱟᱵᱚᱱ ᱯᱮ, ᱱᱚᱣᱟ ᱫᱚ ᱮᱠᱫᱚᱢ ᱦᱩᱰᱤᱧ ᱵᱮᱞᱟ ᱨᱮᱱᱟᱜ ᱯᱷᱳᱴᱳ ᱠᱟᱱᱟ᱾ ᱟᱨ ᱯᱩᱨᱟᱹ ᱢᱟᱱᱮ ᱡᱟᱹᱥᱛᱤ ᱫᱤᱱ ᱵᱟᱝ, ᱢᱤᱫ ᱪᱟᱸᱫᱚ ᱦᱩᱭᱩᱜ ᱠᱟᱱ ᱛᱟᱦᱮᱱᱟ, ᱚᱱᱟ ᱴᱟᱭᱤᱢ ᱨᱮ ᱩᱴᱷᱟᱹᱣ ᱦᱩᱭ ᱞᱮᱱᱟ᱾ ᱛᱚ ᱱᱚᱜᱼᱚᱭ ᱱᱚᱰᱮ ᱛᱤ ᱠᱚ ᱢᱮᱱᱟᱜᱼᱟ ᱯᱩᱨᱟᱹ, ᱧᱮᱞ ᱛᱟᱵᱚᱱ ᱯᱮ ᱟᱭᱱᱚᱢ ᱵᱤᱴᱤᱭᱟᱜ ᱢᱮᱫ, ᱥᱟᱶᱛᱮ ᱱᱚᱜᱼᱚᱭ ᱱᱚᱰᱮ ᱢᱩᱥᱟᱹᱨ ᱠᱚ, ᱞᱩᱴᱤ ᱠᱚ, ᱢᱩ ᱠᱚ, ᱥᱟᱶᱛᱮ ᱡᱟᱸᱜᱟ ᱨᱮᱱᱟᱜ ᱯᱤᱠᱪᱟᱨ ᱠᱚ᱾ ᱟᱹᱰᱤ ᱪᱚᱨᱚᱠ ᱦᱩᱭ ᱠᱟᱱᱟ᱾ Thank you ᱢᱟᱢᱚ᱾ ᱪᱚᱞᱚ, ᱱᱚᱣᱟ ᱫᱚ ᱚᱠᱟᱨᱮ ᱢᱟᱱᱮ ᱴᱟᱸᱜᱟᱭᱟᱵᱚᱱ? ᱦᱟᱹᱱᱤ, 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 ᱪᱮᱫ ᱨᱟᱹᱥᱠᱟᱹ ᱜᱚᱫ ᱮᱱᱟᱭ ᱢᱟᱢᱟ᱾ ᱪᱮᱫ ᱟᱹᱜᱩ ᱠᱟᱫᱮᱭᱟ? ᱟᱭᱳ᱾ ᱵᱩᱰᱤ ᱦᱚᱸ ᱞᱚᱜᱚᱱᱚᱜ ᱠᱟᱱᱟᱭ᱾ ᱦᱩᱭᱩᱜᱼᱟ ᱥᱮ? ᱧᱮᱞ ᱠᱟᱛᱮ᱾ ᱧᱮᱞ ᱠᱟᱛᱮ᱾ ᱵᱟᱝ ᱦᱩᱭᱩᱜᱼᱟ ᱵᱟᱹᱵᱩ᱾ ᱟᱜᱮ ᱴᱨᱟᱭ ᱮᱫᱟᱭ᱾ ᱦᱟᱯᱮ, ᱦᱟᱯᱮ, ᱞᱟᱦᱟ ᱨᱮᱜᱮ ᱵᱟᱝ ᱦᱩᱭᱩᱜᱼᱟ, ᱵᱟᱝ ᱦᱩᱭᱩᱜᱼᱟ᱾ ᱵᱟᱝ ᱦᱩᱭᱩᱜᱼᱟ᱾ ᱵᱟᱝ ᱦᱩᱭᱩᱜ ᱠᱟᱱᱟ᱾ ᱚᱱᱟ ᱫᱚ ᱵᱟᱝ ᱦᱩᱭᱩᱜᱼᱟ᱾ ᱪᱮᱫᱟᱜ ᱞᱟᱹᱭ ᱢᱮᱥᱮ, ᱦᱟᱱᱟ ᱫᱷᱟᱨᱮ ᱟᱸᱠᱟ ᱠᱟᱜ, ᱛᱟᱞᱟ ᱨᱮᱱᱟᱜ ᱨᱚᱰ ᱫᱚ ᱚᱠᱟ ᱥᱮᱫ ᱪᱟᱞᱟᱜᱼᱟ? ᱚ, ᱵᱟᱝ ᱦᱩᱭ ᱞᱮᱱᱟ᱾ ᱫᱮᱠᱷᱤ ᱚᱸᱰᱮ, ᱚᱸᱰᱮ ᱫᱮᱠᱷᱤ ᱪᱮᱫᱠᱟ ᱧᱮᱞᱚᱜ ᱠᱟᱱᱟ᱾ ᱠᱟᱹᱴᱤᱡ ᱧᱮᱞᱟᱹᱧ ᱪᱮᱫᱠᱟ ᱧᱮᱞᱚᱜᱼᱟ᱾ ᱫᱮᱠᱷᱤ᱾ ᱮᱠᱪᱩᱭᱮᱞᱤ ᱵᱷᱟᱲᱟ ᱚᱲᱟᱜ ᱨᱮ ᱱᱚᱣᱟ ᱜᱮ ᱢᱤᱫᱴᱟᱝ ᱯᱨᱚᱵᱞᱮᱢ, ᱵᱷᱩᱜᱟᱹᱜ ᱢᱩᱜᱟᱹᱜ ᱢᱟ ᱵᱟᱵᱚᱱ ᱠᱚᱨᱟᱣ ᱫᱟᱲᱮᱭᱟᱜᱼᱟ ᱥᱮ᱾ ᱫᱮᱠᱷᱚ ᱢᱟ, ᱳᱠᱷᱟᱱᱮ ᱵᱷᱟᱞᱚ ᱞᱟᱜᱽᱪᱷᱮ? ᱚᱸᱰᱮ ᱦᱚᱸ ᱵᱮᱥ ᱜᱮ ᱦᱩᱭᱩᱜ ᱠᱟᱱᱟ, ᱠᱤᱱᱛᱩ ᱚᱸᱰᱮ ᱪᱤᱠᱟᱹᱛᱮ ᱢᱮᱱᱟᱜᱼᱟ? ᱦᱟᱸᱰᱮ, ᱦᱟᱸᱰᱮ ᱫᱮᱠᱷᱤ, ᱦᱟᱸᱰᱮ, ᱦᱟᱸᱰᱮ ᱫᱮᱠᱷᱤ ᱱᱟ, ᱫᱮᱠᱷᱤ ᱱᱟ, ᱚᱱᱟ ᱯᱷᱟᱸᱠᱟ ᱡᱟᱭᱜᱟ ᱨᱮ᱾ ᱯᱩᱨᱟᱹ ᱛᱟᱞᱟ ᱨᱮ᱾ ᱩᱱᱟᱹᱜ ᱪᱮᱛᱟᱱ ᱫᱚ ᱵᱟᱝ᱾ ᱥᱮ ᱪᱮᱛᱟᱱ ᱜᱮ? ᱱᱚᱛᱮ ᱫᱚ ᱵᱟᱝᱟ᱾ ᱵᱟᱝᱟ᱾ ᱡᱟᱭᱜᱟ ᱧᱮᱞᱮᱜᱼᱟᱭ, ᱚᱠᱟᱨᱮ ᱵᱮᱥ ᱦᱩᱭᱩᱜ ᱠᱟᱱᱟ ᱱᱤᱛᱚᱜ᱾ ᱧᱮᱞᱮᱜᱼᱟᱭ, ᱟᱡ ᱢᱟᱢᱩ ᱧᱮᱞᱮᱜᱼᱟᱭ, ᱚᱠᱟᱨᱮ ᱵᱮᱥ ᱦᱩᱭᱩᱜ ᱠᱟᱱᱟ, ᱚᱸᱰᱮ ᱟᱸᱠᱟᱭᱟᱭ᱾ ᱚᱸᱰᱮ ᱧᱮᱞᱟᱢ᱾ এটা কার হেডফোন রে? আমার হেডফোন। আর বক্সটা কোথায়? ᱢᱟᱢᱟ, ᱚᱠᱚᱭ ᱠᱟᱱᱟᱭ ᱢᱟᱢᱟ? ᱱᱩᱭ ᱫᱚ ᱚᱠᱚᱭ ᱠᱟᱱᱟᱭ? ᱦᱮᱸ? ᱟᱢ ᱠᱟᱱᱟᱢ? ᱢᱟᱢᱟ, ᱱᱩᱭ ᱫᱚ ᱟᱢ ᱠᱟᱱᱟᱢ? ᱟᱢ ᱠᱟᱱᱟᱢ? ᱦᱮᱸ᱾ ᱟᱭᱳ! ᱠᱮᱜᱼᱟᱭ, ᱨᱟᱹᱯᱩᱫ ᱪᱟᱵᱟ ᱠᱮᱜᱼᱟᱭ᱾ ᱠᱷᱮᱞᱱᱟ ᱫᱚ ᱵᱟᱝ ᱠᱟᱱ ᱛᱟᱢᱟ᱾ ᱱᱮ, ᱟᱢ ᱫᱚ ᱱᱚᱣᱟ ᱥᱟᱞᱟᱜ ᱠᱷᱮᱞ ᱢᱮ᱾ ᱩᱱᱤ ᱫᱚ ᱟᱹᱞᱤᱧ ᱫᱩᱞᱟᱹᱲ ᱵᱤᱴᱤ, ᱟᱢ ᱫᱚ ᱵᱟᱝᱟ, ᱦᱳᱭ᱾ ᱟᱹᱞᱤᱧ ᱫᱚ ᱠᱩᱥᱤᱭᱟᱭᱟᱞᱤᱧ᱾ ᱮ, ᱢᱟᱢᱟ ᱚᱠᱚᱭ ᱠᱟᱱᱟᱭ? ᱫᱚᱢᱮ ᱨᱟᱹᱥᱠᱟᱹᱜ ᱠᱟᱱᱟᱭ ᱛᱚ ᱱᱚᱜᱼᱚᱭ᱾ ᱟᱹᱞᱤᱧ ᱱᱩᱭ ᱫᱚ ᱠᱩᱥᱤᱭᱟᱭᱟᱞᱤᱧ᱾ ᱯᱷᱟᱭᱱᱟᱞᱤ ᱱᱚᱰᱮ ᱜᱮ ᱰᱤᱥᱟᱭᱤᱰ ᱦᱩᱭᱱᱟ, ᱠᱟᱨᱚᱱ ᱵᱟᱲᱟᱭ ᱜᱮᱭᱟ ᱯᱮ᱾ ᱚᱪᱚᱜ ᱯᱮ᱾ ᱵᱟᱰᱟᱭ ᱜᱮᱭᱟ ᱯᱮ ᱱᱚᱣᱟ ᱢᱟ ᱨᱮᱱᱴᱮᱰ ᱦᱟᱣᱩᱥ ᱠᱟᱱᱟ, ᱛᱚ ᱡᱟᱦᱟᱸ ᱨᱮᱜᱮ ᱛᱚ ᱵᱷᱩᱜᱟᱹᱜ ᱵᱟᱵᱚᱱ ᱫᱟᱲᱮᱭᱟᱜᱼᱟ ᱠᱤ? ᱦᱳᱭ, ᱢᱟᱱᱮ ᱟᱹᱞᱤᱧ ᱯᱟᱨᱥᱚᱱᱟᱞᱤ ᱪᱟᱦᱟᱭᱮᱫᱼᱟ ᱞᱤᱧ ᱡᱮ ᱵᱟᱹᱞᱤᱧ ᱵᱷᱩᱜᱟᱹᱜ ᱜᱮᱭᱟ ᱞᱤᱧ᱾ ᱛᱚ ᱱᱚᱰᱮ ᱚᱞᱨᱮᱰᱤ ᱛᱟᱦᱮᱸ ᱞᱮᱱᱟ, ᱛᱚ ᱚᱸᱰᱮ ᱜᱮ ᱥᱮᱴᱤᱝ ᱠᱟᱛᱮ ᱞᱟᱜᱟ ᱦᱩᱭᱱᱟ᱾ ᱛᱚ ᱦᱳᱭ, ᱥᱟᱺᱜᱤᱧ ᱠᱷᱚᱱ ᱪᱚᱨᱚᱠ ᱜᱮ ᱧᱮᱞᱚᱜ ᱠᱟᱱᱟ᱾ ᱱᱚᱣᱟ ᱵᱟᱞᱮ ᱫᱮᱠᱷᱟ ᱫᱟᱲᱮ ᱞᱮᱫ ᱯᱮᱭᱟᱞᱮ ᱚᱱᱟ ᱵᱞᱚᱜ ᱨᱮ᱾ ᱛᱚ ᱚᱱᱟ ᱴᱟᱭᱤᱢ ᱨᱮ ᱟᱹᱰᱤ ᱦᱚᱲᱵᱚᱲᱤ ᱨᱮ ᱦᱩᱭᱱᱟ, ᱛᱚ ᱪᱮᱫ ᱦᱚᱸ, ᱪᱮᱫ ᱦᱩᱭᱱᱟ ᱟᱞᱮ ᱦᱚᱸ ᱵᱟᱞᱮ ᱵᱩᱡᱷᱟᱹᱣ ᱞᱮᱜᱼᱟ ᱞᱮ᱾ ᱛᱚ ᱱᱚᱣᱟ ᱠᱤᱪᱷᱩ ᱢᱳᱢᱮᱱᱴ ᱠᱤᱪᱷᱩ ᱠᱨᱤᱭᱮᱴ ᱞᱤᱧ, ᱢᱟᱱᱮ ᱯᱷᱳᱴᱳ ᱩᱴᱷᱟᱹᱣ ᱞᱮᱜᱼᱟ ᱞᱤᱧ᱾ ᱟᱨ ᱟᱡ ᱢᱟᱢᱟ ᱚᱱᱟ ᱦᱟᱛᱟᱣ ᱠᱟᱛᱮ ᱛᱚ ᱚᱱᱟ ᱢᱤᱫᱴᱤᱡ ᱯᱷᱨᱮᱢ ᱵᱮᱱᱟᱣ ᱟᱠᱟᱫ᱾ ᱪᱚᱨᱚᱠ ᱜᱮ ᱧᱮᱞᱚᱜ ᱠᱟᱱᱟ᱾ ᱪᱚᱨᱚᱠ ᱜᱮ ᱧᱮᱞᱚᱜ ᱠᱟᱱᱟ᱾ ᱦᱮᱸ᱾ ᱱᱚᱣᱟ ᱨᱮ ᱟᱡᱟᱜ ᱯᱷᱮᱥ ᱦᱚᱸ ᱢᱮᱱᱟᱜᱼᱟ᱾ ᱟᱨ ᱡᱷᱚᱛᱚ ᱠᱤᱪᱷᱩ ᱢᱟᱱᱮ ᱢᱮᱱᱟᱜᱼᱟ ᱱᱚᱰᱮ᱾ ᱮᱠᱪᱩᱭᱮᱞᱤ ᱚᱲᱟᱜ ᱨᱮ ᱟᱸᱠᱟ ᱞᱮᱠᱷᱟᱱ ᱪᱚᱨᱚᱠ ᱧᱮᱞ ᱠᱚᱜᱼᱟ ᱥᱮ, ᱡᱮᱦᱮᱛᱩ ᱚᱱᱟ ᱟᱹᱰᱤ ᱪᱚᱨᱚᱠ ᱯᱷᱨᱮᱢ ᱦᱚᱸ ᱟᱹᱞᱤᱧ ᱚᱱᱟ ᱠᱷᱟᱹᱛᱤᱨ ᱛᱮ ᱚᱲᱟᱜ ᱨᱮᱦᱚᱸ ᱫᱚᱦᱚ ᱟᱠᱟᱫ ᱞᱤᱧ, ᱠᱤᱱᱛᱩ ᱢᱮᱱ ᱦᱩᱭᱩᱜ ᱠᱟᱱᱟ ᱟᱹᱞᱤᱧ ᱚᱲᱟᱜ ᱛᱮ ᱵᱟᱹᱞᱤᱧ ᱥᱮᱱᱚᱜ ᱠᱟᱱᱟ, ᱛᱚ ᱚᱸᱰᱮ ᱛᱟᱦᱮᱸ ᱞᱮᱠᱷᱟᱱ ᱠᱷᱟᱨᱟᱯᱚᱜᱼᱟ᱾ ᱦᱳᱭ᱾ ᱚᱱᱟ ᱠᱷᱟᱹᱛᱤᱨ ᱛᱮᱜᱮ ᱟᱹᱜᱩ ᱠᱮᱜᱼᱟ ᱞᱤᱧ ᱱᱚᱰᱮ, ᱛᱟᱠᱤ ᱰᱮᱞᱤ ᱧᱮᱞᱮᱭᱟ᱾ ᱟᱨ ᱚᱸᱰᱮ ᱱᱤᱫᱷᱤᱨ ᱪᱮᱫ ᱞᱮᱠᱟ? ᱱᱤᱫᱷᱤᱨ ᱫᱮᱠᱷᱟᱭ᱾ ᱦᱳᱭ, ᱚᱱᱟ ᱦᱚᱸ ᱴᱷᱤᱠ ᱠᱟᱛᱷᱟ᱾ ᱢᱟ ᱞᱟᱹᱭᱟ ᱚᱸᱰᱮ ᱱᱤᱫᱷᱤᱨ ᱦᱚᱸ ᱢᱮᱱᱟᱜᱼᱟ᱾ ᱴᱷᱤᱠ ᱜᱮᱭᱟ, ᱛᱟᱦᱞᱮ ᱵᱷᱤᱛᱤᱨ ᱵᱷᱤᱛᱤᱨ ᱱᱤᱫᱷᱤᱨ ᱠᱚ ᱡᱚᱢ᱾ ᱦᱮᱸ, ᱟᱹᱞᱤᱧ ᱵᱟᱹᱞᱤᱧ ᱛᱟᱦᱮᱱ ᱠᱟᱱᱟ᱾ ᱚ, ᱢᱟᱱᱮ ᱱᱤᱛᱚᱜ ᱠᱷᱚᱱ ᱡᱟᱹᱯᱤᱫ ᱠᱷᱚᱱ ᱵᱮᱨᱮᱫᱟᱢ, ᱱᱚᱰᱮ ᱢᱟ ᱡᱟᱹᱯᱤᱫᱟᱢ, ᱡᱟᱹᱯᱤᱫ ᱠᱷᱚᱱ ᱵᱮᱨᱮᱫ ᱠᱟᱛᱮ ᱥᱤᱫᱷᱟ ᱵᱤᱴᱤᱭᱟ᱾ ᱚ, ᱩᱱᱤᱭᱟᱜ ᱱᱚᱣᱟ ᱫᱚ ᱯᱟᱠᱟᱯᱟᱠᱤ ᱢᱤᱫ ᱪᱟᱸᱫᱚ ᱠᱷᱚᱱ ᱯᱮ ᱪᱟᱸᱫᱚ ᱨᱮᱱᱟᱜ ᱢᱮᱢᱳᱨᱤ᱾ ᱢᱤᱫ ᱪᱟᱸᱫᱚ ᱨᱮᱜᱮ ᱱᱟ᱾ ᱢᱤᱫ ᱪᱟᱸᱫᱚ ᱨᱮ ᱵᱟᱝ? ᱚ ᱦᱚ᱾ ᱛᱚ ᱚᱱᱟ ᱴᱟᱭᱤᱢ ᱨᱮ ᱪᱮᱫᱠᱟ ᱛᱟᱦᱮᱸ ᱞᱮᱱᱟ, ᱚᱱᱟ ᱥᱟᱛᱮ ᱧᱮᱞ ᱥᱟᱱᱟ ᱞᱤᱧᱟ᱾ ᱩᱭᱦᱟᱹᱨᱮᱜᱼᱟ ᱞᱤᱧ᱾ ᱦᱳᱭ, ᱦᱩᱰᱤᱧ ᱵᱮᱞᱟ ᱨᱮ ᱱᱚᱝᱠᱟ ᱦᱩᱰᱤᱧ ᱦᱩᱰᱤᱧ ᱠᱟᱴᱟ᱾ ᱱᱤᱛᱚᱜ ᱡᱮᱛᱮ ᱵᱚᱫᱢᱟᱥᱚᱜ ᱟᱭ, ᱡᱮᱛᱮ ᱵᱚᱫᱢᱟᱥ ᱫᱮᱠᱷᱟᱭᱟᱞᱤᱧ, ᱧᱮᱞ ᱢᱮ ᱛᱤᱱᱟᱹᱜ ᱠᱤᱭᱩᱴ ᱛᱟᱦᱮᱸ ᱞᱮᱱᱟ, ᱠᱤᱭᱩᱴ᱾ ᱟᱨ ᱟᱢ ᱫᱚ ᱵᱚᱫᱢᱟᱥ ᱤᱫᱤᱭᱮᱱᱟ᱾ ᱵᱟᱝ, ᱵᱚᱫᱢᱟᱥ ᱤᱫᱤᱭᱮᱱᱟ᱾ ᱩᱱᱤ ᱧᱮᱞᱮ ᱯᱮ᱾ ᱩᱱᱤ ᱧᱮᱞᱮ ᱯᱮ᱾ ᱵᱚᱫᱢᱟᱥ᱾ ᱧᱮᱞ ᱠᱮᱜᱼᱟ ᱯᱮ, ᱨᱩᱣᱟᱹᱲ ᱮᱱᱟ ᱫᱚ ᱨᱩᱣᱟᱹᱲ ᱮᱱᱟᱞᱮ, ᱫᱚᱢᱮ ᱞᱟᱸᱜᱟ ᱪᱟᱵᱟ ᱟᱠᱟᱱᱟᱞᱮ᱾ ᱟᱨ ᱮᱠᱪᱩᱭᱮᱞᱤ ᱪᱚᱸᱫᱟ ᱵᱟᱥᱟᱝ ᱦᱚᱸ ᱴᱷᱤᱠ ᱴᱷᱟᱠ ᱵᱟᱝ ᱦᱩᱭ ᱟᱠᱟᱱᱟ, ᱦᱚᱲᱢᱚ ᱠᱚ ᱠᱟᱹᱴᱤᱡ ᱪᱩᱞᱩᱝ ᱵᱮᱥ ᱵᱟᱝ ᱵᱩᱡᱷᱟᱹᱜ ᱠᱟᱱ ᱛᱟᱦᱮᱱᱟ, ᱛᱚ ᱵᱷᱤᱰᱤᱭᱳ ᱵᱟᱹᱞᱤᱧ ᱠᱚᱱᱴᱤᱱᱤᱭᱩ ᱫᱟᱲᱮᱭᱟᱜ ᱠᱟᱱ ᱛᱟᱦᱮᱱᱟᱞᱤᱧ᱾ ᱟᱨ ᱱᱚᱛᱮ ᱨᱮ ᱵᱤᱴᱤ ᱦᱚᱸ ᱡᱟᱹᱯᱤᱫ ᱡᱟᱹᱯᱤᱫ ᱢᱩᱰ ᱨᱮᱜᱮ, ᱱᱚᱛᱮ ᱨᱮ ᱥᱚᱦᱟᱜᱤ ᱦᱚᱸ ᱢᱮᱱᱟᱭᱟ, ᱢᱟ ᱦᱚᱸ ᱞᱟᱸᱜᱟ ᱪᱟᱵᱟ ᱟᱠᱟᱱᱟᱭ᱾ ᱡᱚᱛᱚ ᱠᱚᱜᱮ ᱥᱟᱹᱜᱩᱱ ᱧᱤᱫᱟᱹ, ᱢᱟ ᱡᱟᱹᱯᱤᱫ ᱛᱟᱵᱚᱱ ᱯᱮ, ᱟᱯᱮ ᱦᱚᱸ ᱵᱮᱥ ᱨᱮ ᱛᱟᱦᱮᱸ ᱠᱚᱜ ᱯᱮ᱾ ᱟᱨ ᱱᱚᱝᱠᱟ ᱜᱮ ᱢᱤᱫᱴᱤᱡ ᱛᱟᱦᱮᱸ ᱞᱮᱱᱟ ᱦᱩᱰᱤᱧ ᱥᱟ ᱢᱤᱫᱴᱤᱡ ᱟᱞᱮᱭᱟᱜ ᱵᱚᱸᱜᱟ ᱠᱚ, ᱟᱨ ᱵᱟᱨᱛᱷᱰᱮ ᱢᱟ ᱦᱩᱰᱤᱧ ᱥᱟ ᱠᱚᱨᱟᱣ ᱛᱟᱦᱮᱸ ᱞᱮᱱᱟ, ᱡᱮ ᱵᱮᱥ ᱜᱮ ᱦᱩᱭ ᱟᱠᱟᱱᱟ, ᱦᱚᱲ ᱠᱚ ᱠᱩᱥᱤ ᱠᱟᱱᱟ ᱠᱚ᱾ ᱛᱚ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱟᱯᱮ ᱠᱚᱣᱟᱜ ᱱᱚᱝᱠᱟ ᱜᱮ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱵᱟᱭ ᱵᱟᱭ, ᱴᱟᱴᱟ, ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾